ᱱᱚᱝᱠᱟ ᱠᱟᱛᱮ ᱧᱮᱞ ᱫᱟᱯᱮ ᱱᱚᱜᱼᱚᱭ ᱯᱟᱨᱠᱚᱢ ᱠᱚᱴᱷᱮ ᱠᱚ ᱫᱚᱢᱮ ᱠᱚ ᱟᱹᱜᱩ ᱠᱟᱫᱟ᱾ ᱟᱨ ᱱᱚᱣᱟ ᱯᱟᱨᱠᱚᱢ ᱠᱚ ᱱᱚᱝᱠᱟ ᱛᱮ᱾ ᱛᱤᱱᱟᱹᱜ ᱠᱟᱛᱮ ᱱᱚᱣᱟ ᱯᱟᱨᱠᱚᱢ ᱠᱚᱴᱷᱮ ᱫᱚ? ᱵᱟᱹᱲᱛᱤ ᱠᱚ ᱞᱟᱹᱭᱫᱟ᱾ কত খাটগুলো? কত করে? হ্যাঁ? 580 টাকা। 580 টাকা। 580 ᱴᱟᱠᱟ᱾ ᱱᱚᱣᱟ ᱫᱚ ᱧᱮᱞᱮᱫ ᱛᱟᱵᱚᱱᱟᱯᱮ, ᱱᱚᱜᱼᱚᱭ ᱜᱮᱴ ᱠᱟᱱᱟ, ᱜᱮᱴ᱾ ᱱᱚᱣᱟ ᱜᱮᱴ ᱛᱮ ᱵᱚᱞᱚ ᱦᱩᱭᱩᱜᱼᱟ ᱟᱨ ᱵᱷᱤᱛᱨᱤ ᱨᱮ ᱵᱚᱞᱚ ᱠᱟᱛᱮ ᱱᱟᱜ ᱤᱧ ᱩᱫᱩᱜ ᱟᱯᱮ ᱛᱟᱵᱚᱱᱟ ᱪᱮᱫ ᱠᱚ᱾ ᱪᱚᱞᱚ ᱵᱷᱤᱛᱨᱤ ᱥᱮᱫ ᱵᱚᱱ ᱵᱚᱞᱚ ᱞᱮᱱ ᱜᱮ᱾ ᱱᱚᱣᱟ ᱫᱚ ᱪᱮᱫ ᱠᱟᱱᱟ ᱜᱳ? ᱨᱟᱱᱩ ᱨᱮᱦᱮᱫ᱾ ᱦᱮᱸ? ᱨᱟᱱᱩ ᱨᱮᱦᱮᱫ, ᱚᱱᱟ ᱨᱟᱱᱩ ᱨᱟᱱ ᱠᱟᱱᱟ᱾ ᱟᱨ ᱱᱚᱜᱼᱚ ᱱᱚᱣᱟ, ᱱᱚᱣᱟ ᱫᱚ? ᱚᱱᱟ ᱨᱮᱱᱟᱜ ᱜᱩᱸᱰᱟᱹ ᱜᱮ, ᱱᱚᱣᱟ ᱨᱮᱱᱟᱜ ᱜᱩᱸᱰᱟᱹ ᱜᱮ᱾ ᱚ, ᱚᱱᱟ ᱨᱮᱱᱟᱜ ᱜᱩᱸᱰᱟᱹ ᱜᱮ? ᱦᱳᱭ᱾ ᱟᱨ ᱨᱟᱱᱩ ᱫᱚ ᱛᱤᱱᱟᱹᱜ ᱠᱟᱛᱮ ᱱᱚᱣᱟ? ᱱᱚᱣᱟ ᱫᱚ 50 ᱴᱟᱠᱟ, ᱚᱱᱟ ᱫᱚ 20 ᱴᱟᱠᱟ᱾ 50 ᱴᱟᱠᱟ? ᱦᱮᱸ᱾ ᱟᱨ ᱱᱚᱣᱟ ᱫᱚ ᱨᱟᱱᱩ ᱨᱮᱱᱟᱜ ᱜᱮ ᱱᱚᱣᱟ ᱜᱩᱸᱰᱟᱹ? ᱦᱳᱭ᱾ ᱚ᱾ ᱟᱨ ᱛᱤᱱᱟᱹᱜ ᱠᱟᱛᱮ ᱱᱚᱣᱟ ᱫᱚ ᱨᱟᱱ ᱫᱚ? 30 ᱴᱟᱠᱟ᱾ 40 ᱴᱟᱠᱟ ᱠᱟᱛᱮ? 30᱾ ᱟᱨ ᱱᱚᱣᱟ ᱤᱭᱟᱹ ᱜᱩᱸᱰᱟᱹ ᱦᱟᱜ ᱫᱚ? 20 ᱴᱟᱠᱟ᱾ ᱛᱚ ᱟᱯᱮ ᱫᱚ ᱚᱠᱟ ᱠᱷᱚᱡ ᱯᱮ ᱦᱮᱡ ᱠᱟᱱᱟ? ᱟᱞᱮ ᱦᱟᱱᱮ ᱵᱚᱱᱛᱚᱞᱟ᱾ ᱦᱮᱸ? ᱵᱚᱱᱛᱚᱞᱟ ᱥᱮᱫ᱾ ᱵᱚᱱᱛᱚᱞᱟ ᱥᱮᱫ ᱠᱷᱚᱡ? ᱛᱤᱥ ᱯᱮ ᱦᱮᱡ ᱠᱟᱱᱟ? ᱦᱚᱞᱟ? ᱦᱚᱞᱟ᱾ ᱟᱨ ᱛᱤᱱᱟᱹᱜ ᱯᱮ ᱟᱹᱠᱷᱨᱤᱧ ᱠᱮᱫᱟ? ᱵᱟᱝ ᱥᱮ ᱟᱹᱠᱷᱨᱤᱧ ᱜᱮ ᱵᱟᱝ, ᱱᱚᱜᱼᱚᱭ ᱱᱤᱭᱟᱹ ᱠᱚᱜᱮ᱾ ᱚ, ᱴᱷᱤᱠ ᱜᱮᱭᱟ᱾ ᱱᱚᱰᱮ ᱵᱚᱱ ᱧᱮᱞ ᱮᱫᱟ ᱵᱞᱟᱣᱩᱡᱽ ᱫᱚᱠᱟᱱ᱾ ᱪᱮᱫ ᱞᱮᱠᱟ ᱱᱚᱣᱟ ᱠᱚᱫᱚ ᱜᱚᱱᱚᱝ ᱵᱟᱹᱵᱩ? ᱱᱚᱣᱟ ᱫᱚ ᱟᱞᱟᱫᱟ ᱟᱞᱟᱫᱟ ᱵᱞᱟᱣᱩᱡᱽ, ᱟᱞᱟᱫᱟ ᱟᱞᱟᱫᱟ ᱨᱮᱴ ᱢᱮᱱᱟᱜᱼᱟ᱾ 260 ᱢᱮᱱᱟᱜᱼᱟ᱾ ᱟᱪᱪᱷᱟ᱾ ᱟᱨ ᱱᱚᱣᱟ ᱫᱚ ᱫᱟᱢ ᱵᱟᱞᱟ ᱠᱟᱱᱟ, 460 ᱴᱟᱠᱟ ᱵᱟᱞᱟ ᱠᱟᱱᱟ᱾ ᱟᱪᱪᱷᱟ᱾ ᱩᱱᱤ ᱢᱮᱱᱟᱭ ᱫᱚ 320 ᱴᱟᱠᱟ᱾ ᱚ᱾ ᱱᱚᱣᱟ ᱫᱚ ᱡᱚᱛᱚ ᱡᱟᱦᱟᱸ ᱯᱟᱹᱧᱪᱤ ᱥᱟᱹᱲᱤ, ᱯᱷᱩᱴᱟᱹ ᱥᱟᱹᱲᱤ ᱵᱟᱞᱟ, ᱢᱮᱪᱤᱝ ᱵᱟᱞᱟ ᱠᱟᱱᱟ, ᱡᱚᱛᱚ ᱰᱤᱡᱟᱭᱤᱱ ᱵᱟᱞᱟ ᱠᱟᱱᱟ᱾ ᱚ᱾ ᱵᱮᱥ ᱵᱷᱟᱜᱮ ᱵᱷᱟᱜᱮ ᱵᱞᱟᱣᱩᱡᱽ᱾ ᱟᱨ ᱱᱚᱣᱟ ᱤᱭᱟᱹ ᱵᱟᱦᱟ ᱛᱤᱱᱟᱹᱜ ᱠᱟᱛᱮ? 30 ᱴᱟᱠᱟ᱾ ᱛᱟᱦᱞᱮ ᱤᱭᱟᱹ, ᱱᱚᱣᱟ ᱢᱤᱫᱴᱟᱝ ᱤᱢᱟᱹᱧ ᱵᱤᱱ ᱥᱮ, ᱱᱚᱣᱟ ᱢᱤᱫᱴᱟᱝ ᱤᱧ ᱦᱟᱛᱟᱣᱟ᱾ ᱟᱨ ᱱᱚᱣᱟ ᱫᱚ ᱪᱮᱫ ᱠᱟᱱᱟ? ᱜᱟᱰᱟᱨ? ᱚ, ᱥᱩᱨ ᱨᱮ᱾ ᱟᱯᱮ ᱫᱚ ᱚᱠᱟ ᱠᱷᱚᱡ ᱯᱮ ᱦᱮᱡ ᱠᱟᱱᱟ? ᱩᱲᱤᱥᱥᱟ᱾ ᱩᱲᱤᱥᱥᱟ? ᱢᱟᱱᱮ ᱱᱩᱠᱩ ᱢᱤᱫ ᱤᱭᱟᱹ ᱜᱮ ᱥᱮ ᱪᱮᱫ? ᱚ, ᱚ᱾ ᱧᱩᱛᱩᱢ ᱠᱟᱹᱴᱤᱡ ᱵᱟᱹᱵᱩ ᱞᱟᱹᱭ ᱛᱟᱢ᱾ ᱵᱟᱞᱟᱭ ᱦᱮᱢᱵᱨᱚᱢ᱾ ᱟᱪᱪᱷᱟ, ᱮᱠᱫᱚᱢ ᱩᱲᱤᱥᱥᱟ ᱩᱛᱟᱹᱨ ᱜᱮ? ᱦᱚᱞᱟ ᱯᱮ ᱦᱮᱡ ᱠᱟᱱᱟ ᱥᱮ ᱪᱮᱫᱠᱟ? ᱦᱮᱸ? ᱦᱚᱞᱟ? ᱦᱚᱞᱟ ᱞᱮ ᱦᱮᱡ ᱠᱟᱱᱟ, ᱦᱚᱞᱟ ᱟᱹᱭᱩᱵ ᱵᱮᱲᱟ᱾ ᱚ, ᱟᱫᱚ ᱪᱮᱫ ᱞᱮᱠᱟ, ᱛᱤᱱᱟᱹᱜ ᱜᱟᱱ ᱪᱮᱫᱠᱟ ᱟᱹᱠᱷᱨᱤᱧᱚᱜ ᱠᱟᱱᱟ? ᱴᱷᱤᱠ ᱜᱮ ᱟᱹᱠᱷᱨᱤᱧᱚᱜ ᱠᱟᱱᱟ, ᱱᱟᱯᱟᱭ ᱜᱮ᱾ ᱛᱚ ᱱᱚᱣᱟ ᱞᱟᱦᱟ ᱟᱨᱚ ᱯᱮ ᱦᱮᱡ ᱠᱟᱱᱟ ᱥᱮ ᱱᱤᱭᱟᱹ ᱜᱮ ᱯᱳᱭᱞᱳ? ᱟᱞᱮ ᱫᱚ ᱱᱟᱣᱟ ᱥᱴᱟᱯ ᱠᱟᱱᱟᱞᱮ, ᱟᱞᱮ ᱫᱚ ᱱᱤᱭᱟᱹ ᱵᱟᱨ ᱜᱮ ᱯᱨᱚᱛᱷᱚᱢ᱾ ᱟᱪᱪᱷᱟ, ᱟᱪᱪᱷᱟ, ᱢᱟᱱᱮ ᱡᱩᱢᱤᱫ ᱱᱚᱣᱟ ᱤᱭᱟᱹ ᱠᱷᱚᱱ ᱜᱮ ᱵᱟᱝ? ᱡᱩᱢᱤᱫ ᱯᱷᱮᱥᱚᱱ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱞᱩᱛᱩᱨ ᱨᱮᱱᱟᱜ ᱠᱚ᱾ ᱱᱚᱣᱟ ᱫᱚᱵᱚᱱ ᱧᱮᱞ ᱮᱫᱟ ᱴᱩᱨᱟᱹ ᱵᱩᱨᱩ ᱯᱚᱛᱚᱵ ᱢᱩᱨᱟᱹᱭ᱾ ᱛᱚ ᱱᱚᱝᱠᱟ ᱛᱮ ᱦᱚᱸᱜᱼᱚᱭ ᱯᱚᱛᱚᱵ ᱮᱛᱚᱢ ᱠᱚᱭᱮ ᱵᱟᱱᱟᱨ ᱫᱷᱟᱨᱮ ᱜᱮ ᱢᱮᱱᱟᱜᱼᱟ᱾ ᱴᱩᱨᱟᱹ ᱵᱩᱨᱩ, ᱪᱟᱹᱲᱤᱜᱟᱲ, ᱪᱟᱢᱯᱟᱜᱟᱲ᱾ ᱦᱳᱭ, ᱟᱹᱰᱤ ᱢᱟᱨᱟᱝ ᱵᱩᱠ ᱥᱴᱚᱞ᱾ ᱱᱚᱜᱼᱚᱭ ᱢᱤᱫᱴᱟᱝ ᱵᱚᱱ ᱧᱮᱞ ᱮᱫᱟ, ᱥᱟᱱᱛᱟᱞ ᱱᱤᱭᱩᱡᱽ, ᱥᱟᱶᱛᱟ ᱥᱟᱸᱜᱷᱟᱨ, ᱱᱤᱭᱚᱛᱤ ᱦᱟᱸᱥᱫᱟ ᱚᱯᱷᱤᱥᱤᱭᱟᱞ᱾ ᱛᱚ ᱟᱹᱰᱤ ᱟᱭᱢᱟ ᱚᱞ ᱢᱮᱱᱟᱜᱼᱟ᱾ ᱟᱨ ᱧᱮᱞᱮ ᱠᱟᱱᱟ ᱵᱚᱱ ᱱᱚᱰᱮ ᱛᱤᱨᱞᱟᱹ ᱢᱤᱫᱴᱟᱝ ᱮᱠᱞᱟ ᱜᱮ ᱢᱮᱱᱟᱭᱟ, ᱟᱨ ᱩᱱᱠᱤᱱ ᱟᱨ ᱵᱟᱨ ᱦᱚᱲ ᱢᱮᱱᱟᱜ ᱠᱤᱱᱟ᱾ ᱛᱚ ᱠᱟᱹᱴᱤᱡ ᱱᱩᱭ ᱵᱚᱱ ᱠᱩᱞᱤᱭᱮᱭᱟ, ᱚᱠᱟ ᱠᱷᱚᱱᱮᱢ ᱦᱮᱡ ᱠᱟᱱᱟ ᱟᱢ ᱫᱚ ᱢᱟᱹᱭ? ᱤᱧ ᱫᱚ ᱥᱟᱸᱛᱟᱨᱟᱜᱟᱪᱷᱤ ᱠᱷᱚᱱᱟᱜ᱾ ᱡᱚᱦᱟᱨ ᱜᱮ᱾ ᱡᱚᱦᱟᱨ ᱜᱮ᱾ ᱟᱫᱚ ᱪᱮᱫ ᱠᱚ ᱦᱚᱸᱜᱼᱚᱭ ᱞᱮ ᱧᱮᱞ ᱮᱫᱟ, ᱟᱹᱛᱷᱟᱹᱱ ᱮᱱᱛᱮᱫ ᱯᱩᱛᱷᱤ ᱯᱟᱛᱷᱟᱢ ᱠᱚᱢ ᱟᱹᱜᱩ ᱟᱠᱟᱫᱟ᱾ ᱟᱨ ᱛᱤᱥᱮᱢ ᱦᱮᱡ ᱟᱠᱟᱱᱟ? ᱤᱧ ᱫᱚ ᱦᱚᱞᱟ ᱨᱤᱧ ᱦᱮᱡ ᱟᱠᱟᱱᱟ᱾ ᱟᱪᱪᱷᱟ, ᱛᱚ ᱪᱮᱫ ᱞᱮᱠᱟ ᱟᱹᱠᱷᱨᱤᱧᱚᱜ ᱠᱟᱱᱟ ᱵᱳᱭ ᱠᱚ? ᱢᱚᱴᱟᱢᱩᱴᱤ ᱟᱹᱠᱷᱨᱤᱧᱚᱜ ᱠᱟᱱᱟ, ᱟᱫᱚ ᱛᱮᱦᱮᱧ ᱜᱮᱛᱚ ᱱᱟᱠᱷᱟᱱ, ᱦᱚᱞᱟ ᱫᱚ ᱟᱹᱠᱷᱨᱤᱧ ᱞᱮᱱ ᱜᱮᱭᱟ, ᱦᱚᱞᱟ ᱧᱤᱫᱟᱹ, ᱟᱫᱚ ᱱᱚᱜᱼᱚᱭ ᱵᱳᱭ ᱠᱚ ᱠᱚᱢ ᱟᱠᱟᱱᱟ᱾ ᱟᱪᱪᱷᱟ, ᱟᱨ ᱪᱮᱫ ᱞᱮᱠᱟᱢ ᱵᱩᱡᱷᱟᱹᱣ ᱮᱫᱟ? ᱱᱤᱭᱟᱹ ᱜᱮ ᱯᱳᱭᱞᱳ ᱥᱮ ᱟᱨᱚ ᱞᱟᱦᱟ ᱨᱮᱢ ᱟᱹᱜᱩ ᱟᱠᱟᱫ ᱛᱟᱦᱮᱸᱫ? ᱯᱟᱴᱟᱵᱤᱸᱫᱟᱹ ᱨᱮᱫᱚ ᱱᱤᱭᱟᱹ ᱜᱮ ᱯᱳᱭᱞᱳ᱾ ᱢᱟᱱᱮ ᱡᱟᱦᱟᱸ ᱨᱮᱜᱮ ᱱᱤᱭᱟᱹ ᱜᱮ ᱯᱳᱭᱞᱳᱧ ᱟᱨ ᱟᱪᱪᱷᱟ, ᱛᱚ ᱟᱹᱰᱤ ᱟᱭᱢᱟ ᱥᱟᱨᱦᱟᱣ᱾ ᱟᱨᱚ ᱱᱚᱝᱠᱟ ᱜᱮ ᱟᱨᱚ ᱥᱟᱨ ᱥᱟᱫᱽᱞᱮ ᱠᱚᱜ ᱛᱟᱢ ᱢᱟ, ᱟᱨᱚ ᱪᱮᱛᱟᱱ ᱥᱮᱫ ᱜᱚᱴᱟ ᱜᱮ ᱥᱟᱸᱜᱷᱟᱨ ᱛᱟᱵᱚᱱ ᱢᱮ᱾ ᱱᱚᱣᱟ ᱜᱮ᱾ ᱟᱫᱚ ᱟᱯᱮ ᱠᱚ ᱡᱩᱫᱤ ᱯᱮ ᱜᱚᱲᱚ ᱱᱚᱝᱠᱟ ᱯᱮ ᱤᱢᱟᱹᱧᱟ, ᱛᱟᱦᱚᱞᱮ ᱟᱨ ᱱᱚᱝᱠᱟ ᱡᱩᱫᱤ ᱯᱮ ᱥᱟᱯᱳᱨᱴᱤᱧᱟ, ᱛᱟᱦᱚᱞᱮ ᱟᱨᱦᱚᱸ ᱞᱟᱦᱟ ᱨᱮᱱᱟᱜ ᱤᱧ ᱪᱮᱥᱴᱟᱭ ᱛᱟᱵᱚᱱᱟ᱾ ᱟᱨ ᱱᱚᱝᱠᱟ ᱜᱤᱧ ᱟᱨᱚᱧ ᱮᱴᱟᱜ ᱫᱚᱠᱟᱱ ᱠᱚᱨᱮᱧ ᱤᱫᱤᱭᱟ, ᱡᱟᱦᱟᱸ ᱠᱚᱨᱮ ᱟᱵᱚᱱᱟᱜ ᱦᱩᱭᱩᱜᱼᱟ᱾ ᱟᱭᱢᱟ ᱥᱟᱨᱦᱟᱣ, ᱧᱟᱯᱟᱢ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱫᱟ ᱤᱧ ᱦᱚᱸ᱾ ᱴᱷᱤᱠ ᱜᱮᱭᱟ, ᱦᱟᱯᱮ ᱚᱱᱛᱮ ᱠᱟᱹᱴᱤᱡ ᱟᱨᱚᱧ ᱫᱟᱬᱟ ᱞᱮ ᱛᱟᱵᱚᱱ ᱜᱮ, ᱧᱮᱞ ᱞᱮᱜᱤᱧ ᱪᱮᱫ ᱪᱮᱫ ᱠᱚ᱾ ᱡᱚᱦᱟᱨ ᱜᱮ ᱜᱚᱢᱠᱮ᱾ ᱦᱮᱸ, ᱦᱮᱸ, ᱡᱚᱦᱟᱨ ᱜᱮ, ᱡᱚᱦᱟᱨ, ᱡᱚᱦᱟᱨ᱾ ᱟᱨ ᱱᱚᱜᱼᱚᱭ ᱛᱚ ᱟᱹᱵᱤᱱ ᱜᱮ ᱵᱟᱝ? ᱦᱳᱭ, ᱡᱩᱨᱤ ᱡᱚᱛᱟ ᱦᱚᱲ ᱵᱟᱝ? ᱤᱧ ᱦᱟᱲᱟᱢ ᱟᱨ ᱱᱩᱭ ᱫᱚ ᱵᱩᱲᱦᱤ ᱫᱚ ᱵᱟᱝ, ᱠᱩᱲᱤ᱾ ᱥᱮ, ᱱᱩᱭ ᱡᱟᱦᱟᱸ ᱠᱚ᱾ ᱟᱨ ᱪᱮᱫ, ᱛᱤᱨᱮᱵᱤᱱ ᱦᱮᱡ ᱠᱟᱱᱟ? ᱪᱮᱫ ᱞᱮᱠᱟ ᱵᱤᱱ ᱵᱩᱡᱷᱟᱹᱣ ᱮᱫᱟ ᱱᱚᱣᱟ ᱯᱟᱴᱟᱵᱤᱸᱫᱟᱹ ᱨᱮ? ᱛᱮᱦᱮᱧ ᱜᱮᱞᱮ ᱦᱮᱡ ᱟᱠᱟᱱᱟ᱾ ᱟᱪᱪᱷᱟ᱾ ᱟᱫᱚ ᱥᱮᱛᱟᱜ ᱨᱮ? ᱢᱮᱱᱛᱮ 8:30 ᱥᱮᱱ᱾ ᱚ, 8:30 ᱦᱚᱞᱟ ᱫᱚ ᱵᱟᱞᱮ ᱦᱮᱡ ᱠᱟᱱᱟ, ᱪᱮᱫ ᱞᱮᱠᱟ ᱪᱚᱝ ᱦᱩᱭᱟ, ᱧᱤᱫᱟᱹ ᱠᱚ ᱮᱱᱮᱡ ᱞᱮᱫᱟ ᱥᱮ ᱵᱟᱝ, ᱱᱤᱛ ᱦᱚᱸ ᱠᱤᱱᱛᱩ ᱮᱱᱮᱡ ᱫᱚ ᱵᱟᱠᱚ ᱮᱱᱮᱡ ᱠᱟᱱᱟ᱾ ᱟᱪᱪᱷᱟ, ᱟᱨ ᱞᱟᱦᱟ ᱛᱮᱦᱚᱸ ᱵᱤᱱ ᱦᱮᱡ ᱵᱟᱲᱟ ᱟᱠᱟᱱᱟ ᱱᱚᱝᱠᱟ ᱥᱮ? ᱱᱤᱝᱠᱟᱹ ᱥᱚᱢᱚᱭ ᱫᱚᱢᱮ ᱠᱚ ᱮᱱᱮᱡ ᱠᱟᱱ ᱛᱟᱦᱮᱸᱱᱟ᱾ ᱟᱪᱪᱷᱟ, ᱟᱪᱪᱷᱟ᱾ ᱟᱫᱚ ᱤᱧᱟᱹᱜ ᱵᱩᱡᱽ ᱛᱮᱫᱚ ᱱᱚᱣᱟ ᱦᱚᱸᱧ ᱞᱟᱹᱭᱟ, ᱡᱮ ᱵᱟᱝ ᱠᱚ ᱮᱱᱮᱡ ᱠᱟᱱᱟ, ᱱᱚᱣᱟ ᱦᱚᱸ ᱴᱷᱤᱠ ᱜᱮᱭᱟ᱾ ᱩᱱᱟᱹᱜ ᱥᱤᱛᱩᱝ ᱨᱮ ᱦᱟᱠᱟᱞ ᱠᱟᱸᱫᱟᱞ ᱢᱤᱫ ᱨᱚᱠᱚᱢ ᱮᱱᱮᱡ, ᱱᱚᱣᱟ ᱦᱚᱸ ᱤᱧ ᱫᱚ, ᱢᱟᱱᱮ ᱴᱷᱤᱠ ᱫᱚ ᱵᱟᱝ ᱠᱟᱱᱟ, ᱦᱳᱭ, ᱦᱳᱭ᱾ ᱴᱷᱤᱠ ᱫᱚ ᱠᱟᱱᱟ ᱥᱮ ᱵᱟᱝ ᱠᱟᱱᱟ, ᱤᱧ ᱫᱚ ᱵᱟᱹᱧ ᱵᱩᱡᱟ᱾ ᱢᱤᱫ ᱨᱚᱠᱚᱢ ᱜᱮ ᱦᱤᱞᱟᱹᱣ᱾ ᱡᱟ ᱦᱳᱠ, ᱫᱩᱞᱟᱹᱲ ᱫᱚ ᱱᱟᱜ ᱦᱩᱭᱩᱜ ᱜᱮᱭᱟ, ᱵᱟᱝ ᱠᱟᱛᱷᱟ ᱫᱚ ᱵᱟᱝ᱾ ᱟᱪᱪᱷᱟ, ᱟᱫᱚ ᱛᱤᱨᱮᱯᱮ ᱦᱮᱡ ᱠᱟᱱ ᱛᱟᱵᱚᱱᱟ? ᱚᱸᱰᱮ 8:30 ᱥᱮᱫ ᱞᱮ ᱥᱮᱴᱮᱨ 8:30 ᱥᱮᱫ᱾ ᱛᱮᱦᱮᱧ ᱜᱮ᱾ ᱟᱫᱚ ᱱᱚᱜᱼᱚᱭ ᱛᱚ, ᱢᱟᱱᱮ, ᱵᱷᱤᱲ ᱫᱚ ᱵᱷᱤᱲᱚᱜᱼᱟ ᱱᱟᱜ ᱠᱷᱟᱱ, ᱛᱤᱠᱤᱱ ᱛᱤᱠᱤᱱ ᱠᱷᱚᱱᱟᱜ ᱫᱚ ᱟᱫᱚ ᱡᱟᱭᱜᱟ ᱵᱟᱝ ᱧᱟᱢᱚᱜᱼᱟ᱾ ᱳ, ᱟᱨᱚ ᱠᱚ ᱦᱤᱡᱩᱜᱼᱟ? ᱦᱳᱭ, ᱦᱳᱭ᱾ ᱟᱞᱮ ᱢᱟ ᱨᱩᱣᱟᱹᱲᱚᱜ ᱞᱮ ᱞᱟᱹᱭᱮᱫ᱾ ᱵᱟᱝ, ᱵᱟᱝ, ᱟᱞᱚᱯᱮ ᱨᱩᱣᱟᱹᱲᱟ ᱱᱤᱛᱚᱜ ᱫᱚ, ᱧᱮᱞ ᱯᱩᱨᱟᱹᱣ ᱨᱮᱯᱮ, ᱟᱪᱪᱷᱟ, ᱛᱟᱨᱯᱚᱨᱮ᱾ ᱟᱪᱪᱷᱟ, ᱵᱟᱝ, ᱦᱤᱡᱩᱜ ᱠᱷᱟᱱ ᱠᱚ᱾ ᱡᱟᱭᱦᱳᱠ, ᱱᱩᱠᱤᱱ ᱜᱚᱢᱠᱮ ᱥᱟᱞᱟᱜ, ᱱᱩᱭ ᱛᱚ ᱠᱷᱟᱱ ᱯᱮ ᱴᱷᱤᱠᱟᱹᱭᱟ ᱚᱱᱚᱞᱤᱭᱟᱹ ᱜᱚᱢᱠᱮ, ᱟᱨ ᱚᱱᱟ ᱥᱟᱞᱟᱜ ᱛᱮ ᱟᱨᱚ ᱰᱟᱠᱛᱟᱨ ᱦᱚᱸ, ᱵᱟᱝ ᱥᱮ? ᱦᱚᱲ ᱠᱚ ᱞᱟᱹᱭ ᱵᱟᱲᱟᱭᱟ ᱛᱚ᱾ ᱦᱮᱸ, ᱦᱚᱲ ᱠᱚ᱾ ᱛᱟᱦᱮᱱ ᱫᱚ ᱚᱠᱟ ᱨᱮᱵᱤᱱ ᱛᱟᱦᱮᱱ ᱠᱟᱱᱟ? ᱛᱟᱦᱮᱱ ᱫᱚ ᱠᱷᱟᱛᱲᱟ ᱨᱮ, ᱱᱤᱛᱚᱜ ᱫᱚ ᱚᱸᱰᱮ ᱛᱩᱠᱟᱹ ᱞᱤᱧ ᱵᱮᱱᱟᱣ ᱟᱠᱟᱫᱟ᱾ ᱟᱪᱪᱷᱟ᱾ ᱟᱫᱚ ᱤᱧ ᱫᱚ ᱦᱟᱲᱟᱢ ᱡᱚᱨᱵᱚᱡ ᱪᱟᱵᱟᱣ ᱟᱠᱟᱱᱟ, ᱢᱟᱱᱮ 1 ᱵᱚᱪᱷᱚᱨ ᱦᱩᱭᱱᱟ᱾ ᱟᱪᱪᱷᱟ᱾ ᱥᱚᱨᱠᱟᱨᱮ ᱢᱮᱱᱫᱟ, "ᱟᱢ ᱫᱚ ᱟᱫᱚ ᱵᱟᱹᱵᱩ ᱵᱟᱢ ᱠᱟᱹᱢᱤ ᱠᱮᱭᱟ, ᱟᱢ ᱫᱚ ᱟᱫᱚ ᱫᱩᱲᱩᱵ ᱢᱮ, ᱵᱟᱝ, ᱡᱤᱨᱟᱹᱜ ᱢᱮ᱾" ᱚᱱᱟ ᱦᱚᱸ ᱴᱷᱤᱠ ᱜᱮᱭᱟ᱾ ᱚᱱᱟᱛᱮ ᱤᱧ ᱫᱚ ᱦᱟᱲᱟᱢ ᱡᱚᱨᱵᱚᱡ ᱤᱧ ᱞᱟᱹᱭ ᱡᱚᱝ ᱠᱟᱱᱟ, ᱱᱤᱡᱮ ᱛᱮᱜᱮ ᱞᱟᱹᱭ ᱜᱮ ᱵᱷᱟᱹᱜᱤᱭᱟ᱾ ᱵᱟᱠᱷᱟᱱ ᱡᱟᱦᱟᱸᱭ ᱠᱚᱠᱚ ᱧᱮᱞ ᱮᱫᱟ, ᱟᱥᱟ ᱠᱚᱜᱼᱟ ᱠᱚ, ᱦᱮᱸ ᱪᱚ ᱰᱟᱺᱜᱩᱣᱟᱹ ᱜᱮᱪᱚ ᱪᱮᱫ ᱪᱚ᱾ ᱴᱷᱤᱠ ᱜᱮᱭᱟ, ᱟᱭᱢᱟ ᱥᱟᱨᱦᱟᱣ ᱧᱟᱯᱟᱢ ᱠᱟᱛᱮ᱾ ᱦᱮᱸ, ᱴᱷᱤᱠ ᱜᱮᱭᱟ, ᱟᱨᱚ ᱵᱚᱱ ᱫᱟᱬᱟ ᱞᱟᱹᱜᱤᱫ ᱪᱚᱞᱚ᱾ ᱴᱷᱤᱠ, ᱴᱷᱤᱠ᱾ ᱠᱟᱹᱴᱤᱡ ᱤᱧ ᱛᱩᱞᱟᱹᱣᱮᱫᱟ᱾ ᱦᱮᱸ᱾ ᱟᱨ ᱱᱩᱭ ᱢᱟᱹᱭ ᱫᱚᱯᱮ ᱴᱷᱤᱠᱟᱹᱭ ᱜᱮᱭᱟ, ᱧᱩᱛᱩᱢ ᱠᱟᱹᱴᱤᱡ ᱞᱟᱹᱭ ᱛᱟᱢ ᱢᱟᱹᱭ᱾ ᱦᱮᱸ᱾ ᱟᱨ ᱱᱚᱰᱮ ᱛᱟᱦᱞᱮ ᱱᱚᱣᱟ ᱫᱚ ᱪᱮᱫ ᱟᱯᱮ ᱜᱷᱟᱨᱚᱸᱡᱽ ᱨᱮᱱᱟᱜ ᱜᱮ ᱥᱮ ᱪᱮᱫ ᱞᱮᱠᱟ ᱡᱩᱢᱤᱫ, ᱢᱟᱱᱮ ᱜᱟᱶᱛᱟ ᱠᱟᱛᱮ ᱱᱚᱣᱟ ᱯᱮ ᱱᱚᱰᱮ ᱯᱮ ᱟᱹᱜᱩ ᱠᱟᱫᱟ ᱡᱚᱢᱟᱜ ᱠᱚ? ᱚᱲᱟᱜ ᱨᱮᱱᱟᱜ ᱜᱮ᱾ ᱟᱨ ᱱᱩᱭ ᱛᱚᱨᱟ ᱢᱟᱹᱞᱤᱠ ᱧᱮᱞᱮ ᱠᱟᱱᱟ ᱯᱮ᱾ ᱟᱫᱚ ᱱᱚᱰᱮ ᱧᱮᱞᱚᱜ ᱠᱟᱱᱟ ᱱᱚᱜᱼᱚᱭ ᱮᱱᱛᱮᱫ, ᱜᱷᱩᱜᱽᱱᱤ ᱠᱚ, ᱜᱷᱩᱜᱽᱱᱤ, ᱟᱪᱪᱷᱟ, ᱜᱷᱩᱜᱽᱱᱤ ᱨᱮᱱᱟᱜ ᱱᱚᱜᱼᱚᱭ ᱥᱟᱢᱟᱱ ᱠᱚ ᱟᱨᱠᱤ, ᱪᱮᱫ ᱠᱚ ᱞᱟᱜᱟᱜᱼᱟ ᱚᱱᱟ ᱨᱮᱱᱟᱜ ᱪᱚᱴᱯᱩᱴᱤ, ᱟᱨ ᱱᱚᱛᱮ ᱪᱚᱠᱞᱮᱴ ᱦᱚᱸ ᱢᱮᱱᱟᱜᱼᱟ, ᱟᱨ ᱱᱚᱛᱮ ᱪᱟ ᱦᱚᱸ ᱢᱮᱱᱟᱜᱼᱟ, ᱯᱚᱠᱚᱲᱟ ᱠᱚ ᱢᱮᱱᱟᱜᱼᱟ᱾ ᱡᱚᱛᱚ ᱟᱫᱚ ᱪᱮᱫ ᱥᱮᱞ ᱪᱟᱵᱟᱣ ᱠᱟᱱᱟ ᱦᱟᱸᱜ ᱢᱮᱠᱥᱤᱢᱟᱢ ᱜᱮ᱾ ᱟᱪᱪᱷᱟ, ᱟᱪᱪᱷᱟ᱾ ᱪᱮᱫ ᱞᱮᱠᱟ ᱜᱷᱩᱜᱽᱱᱤ ᱠᱚᱫᱚ ᱪᱮᱫ ᱞᱮᱠᱟ ᱯᱞᱮᱴ ᱦᱤᱥᱟᱹᱵ? ᱦᱮᱸ, ᱯᱞᱮᱴ ᱦᱤᱥᱟᱹᱵ ᱛᱮ ᱢᱮᱱᱟᱜᱼᱟ, ᱟᱨ ᱠᱷᱟᱹᱡᱟᱹᱲᱤ ᱥᱟᱞᱟᱜ ᱦᱚᱸᱠᱚ ᱡᱚᱢ ᱫᱟᱲᱮᱜ ᱜᱮᱭᱟ᱾ ᱟᱪᱪᱷᱟ, ᱠᱷᱟᱹᱡᱟᱹᱲᱤ ᱦᱚᱸ ᱢᱮᱱᱟᱜᱼᱟ᱾ ᱦᱮᱸ, ᱠᱷᱟᱹᱡᱟᱹᱲᱤ ᱦᱚᱸ ᱢᱟᱱᱮ ᱪᱮᱫ ᱞᱮᱠᱟ ᱢᱤᱫ ᱯᱞᱮᱴ ᱜᱷᱩᱜᱽᱱᱤ ᱫᱚ ᱪᱮᱫ ᱞᱮᱠᱟ? ᱢᱤᱫ ᱯᱞᱮᱴ ᱜᱷᱩᱜᱽᱱᱤ 10 ᱴᱟᱠᱟ᱾ 10 ᱴᱟᱠᱟ᱾ ᱯᱞᱮᱴ ᱦᱤᱥᱟᱹᱵ ᱛᱮ᱾ ᱟᱨ ᱦᱚᱞᱟ? ᱦᱚᱞᱟ ᱞᱮ ᱟᱹᱜᱩ ᱠᱟᱜᱼᱟ ᱦᱟᱸᱜ᱾ ᱚᱠᱟ ᱠᱷᱚᱱ ᱯᱮ ᱦᱤᱡᱩᱜ ᱠᱟᱱᱟ? ᱟᱞᱮ ᱫᱚᱞᱮ ᱦᱩᱭᱩᱜ ᱠᱟᱱᱟ ᱟᱱᱫᱩᱨ ᱠᱷᱚᱱ ᱞᱮ ᱦᱮᱡ ᱟᱠᱟᱱᱟ ᱦᱟᱸᱜ᱾ ᱢᱟᱱᱮ ᱟᱱᱫᱩᱨ ᱠᱷᱚᱱ ᱜᱮᱯᱮ ᱦᱮᱡ ᱟᱠᱟᱱᱟ, ᱟᱱᱫᱩᱨ? ᱟᱪᱪᱷᱟ᱾ ᱟᱱᱫᱩᱨ ᱨᱮᱜᱮ ᱚᱲᱟᱜ ᱛᱟᱞᱮ᱾ ᱟᱪᱪᱷᱟ᱾ ᱛᱚ ᱟᱹᱰᱤ ᱱᱟᱯᱟᱭ᱾ ᱟᱨ ᱛᱤᱱᱟᱹᱜ ᱜᱟᱱ ᱟᱹᱠᱷᱨᱤᱧ ᱮᱱᱟ, ᱪᱮᱫ ᱞᱮᱠᱟ ᱟᱹᱠᱷᱨᱤᱧᱚᱜ ᱠᱟᱱᱟ? ᱢᱚᱴᱟᱢᱩᱴᱤ ᱟᱹᱠᱷᱨᱤᱧ ᱫᱚ ᱵᱷᱟᱜᱮ ᱜᱮ ᱢᱮᱱᱟᱜᱼᱟ᱾ ᱟᱨ ᱚᱱᱟ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱞᱮ ᱫᱚ ᱢᱤᱫ ᱥᱟᱭᱤᱰ ᱨᱮᱞᱮ ᱯᱟᱲᱟᱣ ᱠᱟᱱᱟ ᱛᱚ, ᱛᱟᱣ ᱦᱚᱸ ᱥᱮᱞ ᱢᱚᱴᱟᱢᱩᱴᱤ ᱴᱷᱤᱠ ᱜᱮᱭᱟ᱾ ᱦᱮᱸ, ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱠᱟᱹᱴᱤᱡ ᱦᱟᱱᱛᱮ ᱪᱟᱞᱟᱣ ᱦᱩᱭ ᱞᱮᱱ ᱜᱮ, ᱠᱟᱹᱴᱤᱡ ᱯᱩᱡᱟᱹ ᱢᱚᱱᱰᱚᱯ ᱥᱮᱫ ᱟᱨᱠᱤ᱾ ᱴᱷᱤᱠ ᱜᱮᱭᱟ᱾ ᱴᱷᱤᱠ ᱜᱮᱭᱟ᱾ ᱱᱚᱰᱮ ᱫᱚ ᱠᱮᱞᱮᱱᱰᱟᱨ᱾ ᱛᱤᱱᱟᱹᱜ ᱠᱟᱛᱮ ᱠᱮᱞᱮᱱᱰᱟᱨ ᱫᱚ ᱢᱟᱹᱭ? ᱦᱮᱸ? ᱟᱨ ᱱᱚᱰᱮ ᱧᱮᱞᱮᱫ ᱠᱚᱣᱟ ᱯᱮ, ᱟᱹᱰᱤ ᱟᱢᱫᱟ ᱠᱚ ᱢᱮᱱᱟᱜ ᱠᱚᱣᱟ᱾ ᱟᱯᱮ ᱫᱚ ᱚᱠᱟ ᱠᱷᱚᱡ ᱯᱮ ᱟᱹᱜᱩ ᱠᱟᱜᱼᱟ? ᱟᱞᱮ ᱟᱹᱜᱩ ᱠᱟᱫᱟᱞᱮ ᱠᱟᱴᱷᱯᱩᱨᱟᱹ ᱠᱷᱚᱡ᱾ ᱠᱟᱴᱷᱯᱩᱨᱟᱹ? ᱟᱪᱪᱷᱟ, ᱢᱟᱱᱮ ᱱᱚᱣᱟ ᱠᱮᱞᱮᱱᱰᱟᱨ ᱜᱮᱯᱮ ᱟᱹᱜᱩ ᱠᱟᱫᱟ ᱥᱮ ᱟᱨ ᱪᱮᱫ ᱠᱚ ᱢᱮᱱᱟᱜᱼᱟ? ᱠᱮᱞᱮᱱᱰᱟᱨ ᱞᱮ ᱟᱹᱜᱩ ᱠᱟᱫᱟ, ᱵᱮᱜᱽ ᱞᱮ ᱟᱹᱜᱩ ᱠᱟᱫᱟ, ᱟᱨ ᱱᱚᱛᱮ ᱯᱚᱛᱚᱵ ᱠᱚ ᱢᱮᱱᱟᱜᱼᱟ᱾ ᱚ, ᱯᱚᱛᱚᱵ ᱠᱚ ᱢᱮᱱᱟᱜᱼᱟ᱾ ᱦᱮᱸ᱾ ᱪᱟᱹᱭ ᱜᱟᱲ ᱵᱟᱝ? ᱦᱮᱸ? ᱚ, ᱦᱮᱸ, ᱤᱪᱪᱷᱟᱹ ᱜᱟᱲ᱾ ᱤᱪᱪᱷᱟᱹ ᱜᱟᱲ ᱵᱩᱠ ᱥᱴᱚᱞ ᱵᱟᱝ? ᱛᱚ ᱵᱷᱟᱜᱮ, ᱪᱮᱫ ᱞᱮᱠᱟ ᱟᱹᱠᱷᱨᱤᱧᱚᱜ ᱠᱟᱱ ᱛᱟᱯᱮᱭᱟ? ᱢᱟᱦᱫᱮᱨ ᱠᱷᱚᱱ ᱠᱚ ᱦᱮᱡ ᱟᱠᱟᱱᱟ, ᱦᱮᱡ ᱫᱚ, ᱟᱫᱚ ᱡᱚᱛᱚ ᱠᱷᱚᱱᱟᱜ ᱢᱟᱨᱟᱝ ᱯᱚᱛᱚᱵ ᱫᱚᱠᱟᱱ, ᱢᱟᱨᱥᱟᱞ ᱵᱟᱢᱮᱨ᱾ ᱱᱚᱣᱟ ᱫᱚ ᱠᱷᱟᱹᱞᱤ ᱴᱟᱢᱟᱠ ᱠᱩᱸᱰᱤ ᱠᱟᱱᱟ, ᱴᱟᱢᱟᱠ ᱠᱩᱸᱰᱤ ᱛᱮᱫ᱾ ᱴᱟᱢᱟᱠ ᱠᱩᱸᱰᱤ, ᱨᱮᱜᱽᱲᱟ, ᱱᱚᱜᱼᱚᱭ ᱮᱠᱮᱱᱟᱜ ᱦᱚᱸᱠᱚ ᱟᱹᱜᱩ ᱠᱟᱫᱟ᱾ মাদলগুলো কত করে? মাদলগুলো কত করে? মাদলগুলো? মাদল, মাদল? 6000 জোড়া? আর এই ধামসাগুলো? ᱴᱟᱢᱟᱠ ᱫᱚ 7000 ᱟᱨ ᱛᱩᱢᱫᱟᱜ ᱫᱚ 6000᱾ ᱱᱚᱰᱮ ᱵᱚᱱ ᱧᱮᱞᱟ, ᱱᱚᱰᱮ ᱫᱚ ᱵᱮᱜᱽ ᱠᱚ ᱢᱮᱱᱟᱜᱼᱟ᱾ ᱱᱚᱜᱼᱚᱭ ᱵᱟᱦᱟ ᱠᱚ, ᱵᱮᱜᱽ ᱠᱚᱠᱚ ᱟᱹᱜᱩ ᱠᱟᱫᱟ ᱠᱚ᱾ ᱟᱨ ᱠᱟᱹᱴᱤᱡ ᱠᱟᱹᱴᱤᱡ ᱨᱮᱜᱽᱲᱟ᱾ ᱱᱚᱝᱠᱟᱱᱟᱜ ᱴᱟᱢᱟᱠ ᱫᱚ ᱛᱤᱱᱟᱹᱜ ᱠᱟᱛᱮ ᱵᱟᱹᱵᱩ? ᱦᱳᱭ? 6500 ᱴᱟᱠᱟ᱾ ᱱᱚᱣᱟ ᱫᱚ 4500᱾ ᱵᱟᱝ? ᱟᱯᱮ ᱫᱚ ᱚᱠᱟ ᱠᱷᱚᱱ ᱯᱮ ᱟᱹᱜᱩ ᱠᱟᱫᱟ? ᱠᱩᱭᱞᱟᱹᱯᱟᱞ᱾ ᱯᱩᱨᱩᱞᱤᱭᱟᱹ ᱡᱮᱞᱟ, ᱠᱩᱭᱞᱟᱹᱯᱟᱞ᱾ ᱚ, ᱯᱩᱨᱩᱞᱤᱭᱟᱹ ᱡᱮᱞᱟ᱾ ᱵᱟᱱᱫᱷᱣᱟᱱ ᱛᱷᱟᱱᱟ᱾ ᱵᱟᱱᱫᱷᱣᱟᱱ ᱛᱷᱟᱱᱟ᱾ ᱟᱫᱚ ᱪᱮᱫ ᱞᱮᱠᱟ ᱟᱹᱠᱷᱨᱤᱧᱚᱜ ᱠᱟᱱᱟ? ᱪᱮᱫ ᱞᱮᱠᱟ ᱟᱹᱠᱷᱨᱤᱧᱚᱜ ᱠᱟᱱᱟ? ᱦᱚᱲ ᱫᱚ ᱫᱚᱢᱮ ᱵᱟᱝ ᱠᱚ ᱦᱮᱡ ᱠᱟᱱᱟ᱾ ᱵᱟᱝ ᱦᱤᱡᱩᱜ ᱟᱠᱚ ᱱᱟᱜ, ᱱᱚᱣᱟ ᱛᱚ ᱟᱨᱚ ᱦᱚᱲ ᱠᱚ ᱟᱹᱣᱨᱤ ᱠᱚ ᱦᱤᱡᱩᱜᱼᱟ ᱛᱚ, ᱦᱤᱡᱩᱜᱼᱟ᱾ ᱪᱮᱫᱟᱜ ᱱᱚᱣᱟ ᱜᱮ ᱯᱳᱭᱞᱳ ᱯᱮ ᱦᱤᱡᱩᱜ ᱠᱟᱱᱟ ᱥᱮ ᱞᱟᱦᱟ ᱯᱮ ᱟᱹᱜᱩ ᱠᱟᱱᱟ? ᱯᱨᱚᱛᱮᱠ ᱵᱚᱪᱷᱚᱨ ᱜᱮ᱾ ᱵᱟᱵᱟ ᱦᱤᱡᱩᱜ ᱟᱠᱚ ᱱᱟᱜ ᱠᱷᱟᱱ᱾ ᱟᱨ ᱱᱩᱠᱩ ᱠᱚ ᱦᱮᱡ ᱠᱟᱱ ᱛᱟᱵᱚᱱᱟ, ᱱᱩᱠᱩ ᱦᱚᱸ ᱵᱚᱭᱦᱟ ᱠᱚ᱾ ᱟᱯᱮ ᱫᱚ ᱚᱠᱟ ᱠᱷᱚᱱ ᱯᱮ ᱦᱮᱡ ᱠᱟᱱᱟ? ᱵᱟᱸᱠᱩᱲᱟ᱾ ᱛᱚ ᱪᱮᱫ ᱦᱟᱛᱟᱣ ᱯᱮ ᱥᱮ ᱪᱮᱫ? ᱟᱪᱪᱷᱟ᱾ ᱦᱮᱡ ᱫᱚᱞᱮ ᱦᱤᱡᱩᱜ ᱜᱮᱭᱟ ᱯᱨᱚᱛᱤ ᱥᱮᱨᱢᱟ ᱞᱮᱠᱟ ᱜᱮ᱾ ᱟᱪᱪᱷᱟ᱾ ᱱᱮᱥ ᱫᱚᱞᱮ ᱤᱭᱟᱹ ᱠᱟᱫᱟ ᱡᱮ ᱱᱚᱰᱮ ᱠᱷᱚᱡ ᱜᱮ ᱥᱟᱢᱟᱱ ᱠᱚ ᱤᱫᱤᱭᱟ᱾ ᱦᱮᱸ, ᱵᱟᱝ, ᱤᱫᱤ ᱯᱮ ᱱᱚᱰᱮ ᱠᱷᱚᱱᱟᱜ᱾ ᱟᱹᱰᱤ ᱦᱚᱲ, ᱟᱞᱮ ᱦᱚᱸ ᱚᱱᱛᱮ ᱨᱮ ᱵᱟᱡᱟᱨ ᱨᱮ ᱛᱟᱦᱮᱸ ᱠᱟᱛᱮ ᱟᱞᱮ ᱦᱚᱸᱞᱮ ᱤᱫᱤ ᱠᱟᱜᱼᱟ᱾ ᱥᱩᱱᱩᱢ ᱫᱩᱞ ᱠᱟᱛᱮ ᱚᱱᱟ ᱥᱟᱢᱟᱝ ᱨᱮ ᱫᱚᱦᱚ ᱠᱟᱜ ᱯᱮ᱾ ᱦᱮᱸ᱾ ᱟᱨ ᱯᱩᱨᱟᱹ ᱯᱩᱨᱩᱞᱤᱭᱟᱹ ᱫᱚ ᱮᱢᱚᱱ ᱠᱤᱪᱷᱩ ᱫᱚ ᱵᱟᱝ ᱯᱷᱟᱨᱟᱠᱟ ᱛᱚ᱾ ᱵᱟᱝ, ᱵᱟᱝ, ᱥᱩᱨ ᱜᱮᱭᱟ᱾ ᱴᱷᱤᱠ ᱜᱮᱭᱟ, ᱢᱟ ᱟᱯᱮ ᱦᱚᱸ ᱦᱟᱛᱟᱣ ᱛᱟᱵᱚᱱ ᱯᱮ ᱥᱟᱱᱟᱢ ᱠᱚ ᱱᱟᱯᱟᱭ ᱱᱟᱯᱟᱭ, ᱟᱨ ᱟᱵᱚ ᱥᱟᱱᱛᱟᱲ ᱵᱚᱭᱦᱟ ᱠᱟᱱᱟ ᱠᱚ, ᱮᱢᱚᱜ ᱜᱮᱭᱟ ᱠᱚ ᱱᱟᱜ ᱠᱷᱟᱱ᱾ ᱴᱷᱤᱠ ᱜᱮᱭᱟ, ᱟᱭᱢᱟ ᱥᱟᱨᱦᱟᱣ ᱜᱮ᱾ ᱧᱩᱛᱩᱢ ᱠᱟᱹᱴᱤᱡ ᱞᱟᱹᱭ ᱛᱟᱢ᱾ ᱤᱧᱟᱹᱜ ᱫᱚ ᱯᱚᱨᱤᱛᱳᱥ ᱥᱚᱨᱮᱱ᱾ ᱯᱚᱨᱤᱛᱳᱥ ᱥᱚᱨᱮᱱ᱾ ᱴᱷᱤᱠ ᱜᱮᱭᱟ᱾ ᱚᱱᱠᱟᱛᱮ ᱡᱚᱢᱟᱜ ᱠᱚᱠᱚ ᱟᱹᱜᱩ ᱠᱟᱫᱟ, ᱴᱤᱯᱷᱤᱱ᱾ ᱚᱱᱠᱟᱛᱮ ᱮᱜᱽᱨᱳᱞ ᱦᱚᱸ ᱧᱟᱢᱚᱜ ᱠᱟᱱᱟ ᱱᱚᱰᱮ, ᱦᱟᱴ ᱠᱟᱫᱟ ᱠᱚ, ᱜᱷᱩᱜᱽᱱᱤ ᱠᱚ, ᱟᱭᱤᱥᱠᱨᱤᱢ ᱠᱚ᱾ ᱟᱨ ᱜᱚᱴᱟ ᱥᱮᱫ ᱧᱮᱞ ᱫᱟᱯᱮ, ᱱᱚᱜᱼᱚᱭ ᱱᱤᱛᱚᱜ ᱫᱚ ᱦᱚᱲ ᱫᱚᱠᱚ ᱦᱮᱡ ᱠᱟᱱᱟ, ᱢᱮᱱᱠᱷᱟᱱ ᱱᱚᱣᱟ ᱠᱚᱨᱮᱱᱟᱜ ᱯᱚᱨᱮ ᱛᱮᱫᱚ ᱱᱟᱜ ᱛᱤᱠᱤᱱ ᱞᱮᱱᱠᱷᱟᱱ ᱫᱚ ᱟᱫᱚ ᱡᱟᱭᱜᱟ ᱜᱮ ᱵᱟᱝ ᱧᱟᱢᱚᱜᱼᱟ ᱱᱚᱰᱮ ᱛᱟᱲᱟᱢ ᱵᱟᱲᱟ ᱨᱮᱱᱟᱜ᱾ ᱩᱱᱟᱹᱜ ᱜᱟᱱ ᱱᱟᱜ ᱠᱷᱟᱱ ᱵᱷᱤᱲᱟ᱾ ᱟᱫᱚ ᱪᱚᱞᱚ ᱦᱟᱱᱟ ᱟᱵᱚᱣᱟᱜ ᱦᱟᱱᱮ ᱡᱟᱦᱟᱸ ᱚᱱᱛᱮ ᱵᱚᱸᱜᱟ ᱛᱷᱟᱱ ᱢᱮᱱᱟᱜᱼᱟ, ᱚᱱᱛᱮ ᱜᱮ ᱪᱟᱞᱟᱜ ᱦᱩᱭᱩᱜ ᱠᱟᱱᱟ᱾ ᱪᱚᱞᱚ ᱚᱱᱛᱮ ᱵᱚᱱ ᱛᱟᱲᱟᱢ ᱤᱫᱤ ᱞᱮᱜᱮ᱾